ᱦᱮᱢᱚᱱᱛ ᱥᱚᱨᱮᱱ ᱞᱮᱠᱟ ᱜᱮᱠᱚ ᱮᱨᱮᱥᱴ ᱠᱮᱫᱮᱭᱟ ᱫᱤᱞᱞᱤ ᱨᱮᱱ ᱢᱩᱠᱷᱭᱚᱢᱚᱱᱛᱨᱤ ᱚᱨᱵᱤᱱᱫ ᱠᱮᱡᱨᱤᱣᱟᱞ᱾ ᱦᱳᱭ ᱜᱟᱛᱮ ᱠᱚ, ᱥᱟᱹᱨᱤ ᱜᱮᱯᱮ ᱟᱸᱡᱚᱢ ᱟᱠᱟᱫᱼᱟ ᱡᱮ ᱦᱮᱢᱚᱱᱛ ᱥᱚᱨᱮᱱ ᱞᱮᱠᱟ ᱜᱮᱠᱚ ᱮᱨᱮᱥᱴ ᱠᱮᱫᱮᱭᱟ ᱫᱤᱞᱞᱤ ᱨᱮᱱ ᱢᱩᱠᱷᱭᱚᱢᱚᱱᱛᱨᱤ, ᱫᱤᱞᱞᱤ ᱨᱮᱱ ᱥᱤᱨᱟᱹ ᱢᱚᱱᱛᱨᱤ ᱚᱨᱵᱤᱱᱫ ᱠᱮᱡᱨᱤᱣᱟᱞ᱾ ᱛᱚ ᱪᱮᱫᱟᱜ ᱠᱚ ᱮᱨᱮᱥᱴ ᱠᱮᱫᱮᱭᱟ? ᱪᱮᱫ ᱠᱷᱟᱹᱛᱤᱨ, ᱪᱮᱫ ᱮ ᱫᱳᱥ ᱟᱠᱟᱫ ᱛᱮ ᱩᱱᱤ ᱠᱚ ᱮᱨᱮᱥᱴ ᱠᱮᱫᱮᱭᱟ ᱥᱮ ᱠᱚ ᱜᱨᱮᱯᱛᱟᱨ ᱠᱮᱫᱮᱭᱟ? ᱟᱨ ᱚᱱᱟ ᱥᱟᱶᱛᱮ ᱚᱠᱚᱭ ᱩᱱᱤ ᱫᱚᱠᱚ ᱜᱨᱮᱯᱛᱟᱨ ᱠᱮᱫᱮᱭᱟ, ᱚᱠᱚᱭ ᱩᱱᱤ ᱫᱚᱠᱚ ᱮᱨᱮᱥᱴ ᱠᱮᱫᱮᱭᱟ, ᱮᱨᱮᱥᱴ ᱠᱚᱫᱚ ᱚᱠᱚᱭ ᱠᱟᱱᱟ ᱠᱚ? ᱟᱨ ᱚᱱᱟ ᱥᱟᱶᱛᱮ ᱱᱚᱣᱟ ᱮᱨᱮᱥᱴ ᱛᱟᱭᱚᱢ ᱨᱮ ᱪᱮᱫ ᱠᱚ ᱠᱟᱛᱷᱟ ᱢᱮᱱᱟᱜᱼᱟ? ᱛᱚᱵᱮ ᱱᱚᱣᱟ ᱵᱟᱵᱚᱫ ᱛᱮᱜᱮ ᱱᱤᱛᱟᱜ ᱵᱷᱤᱰᱤᱭᱳ ᱫᱚ᱾ ᱛᱚᱵᱮ ᱫᱮᱞᱟ ᱱᱚᱣᱟ ᱵᱷᱤᱰᱤᱭᱳ ᱵᱚᱱ ᱮᱛᱚᱦᱚᱵ ᱞᱮᱜᱮ᱾ ᱥᱟᱱᱟᱢ ᱠᱚᱜᱮ ᱡᱚᱦᱟᱨ, ᱥᱟᱱᱛᱟᱞᱤ ᱟᱲᱟᱝ ᱨᱤᱧ ᱟᱛᱟᱝ ᱫᱟᱨᱟᱭᱮᱫ ᱯᱮᱭᱟ᱾ ᱛᱚᱵᱮ ᱛᱷᱚᱲᱟ ᱫᱤᱱ ᱞᱟᱦᱟ ᱟᱯᱮ ᱯᱮ ᱟᱸᱡᱚᱢ ᱞᱮᱫ ᱜᱮᱭᱟ ᱡᱮ ᱡᱷᱟᱲᱠᱷᱚᱸᱰ ᱯᱚᱱᱚᱛ ᱨᱮᱱ ᱡᱟᱦᱟᱸᱭ ᱥᱤᱨᱟᱹ ᱢᱚᱱᱛᱨᱤᱭ ᱛᱟᱦᱮᱸ ᱠᱟᱱᱟ, ᱡᱟᱦᱟᱸᱭ ᱫᱚ ᱫᱤᱥᱚᱢ ᱜᱩᱨᱩ ᱥᱤᱵᱩ ᱥᱚᱨᱮᱱ ᱨᱮᱱ ᱛᱟᱞᱟᱭᱤᱡ ᱠᱚᱲᱟ, ᱡᱟᱦᱟᱸᱭ ᱫᱚ ᱦᱮᱢᱚᱱᱛ ᱥᱚᱨᱮᱱ, ᱩᱱᱤ ᱠᱚ ᱮᱨᱮᱥᱴ ᱠᱮᱫᱮᱭᱟ, ᱜᱨᱮᱯᱛᱟᱨ ᱠᱮᱫᱮᱭᱟ ᱠᱚ᱾ ᱟᱨ ᱜᱨᱮᱯᱛᱟᱨ ᱠᱟᱛᱮ, ᱮᱨᱮᱥᱴ ᱠᱟᱛᱮ ᱱᱤᱛ ᱫᱚ ᱡᱮᱞ ᱨᱮ ᱢᱮᱱᱟᱭᱟ᱾ ᱟᱨ ᱩᱱᱤ ᱫᱚ ᱦᱟᱸᱜ ᱢᱤᱫᱴᱮᱱ 8.5 ᱮᱠᱚᱨ ᱡᱩᱢᱤ ᱜᱷᱚᱴᱟᱞᱟ, ᱡᱟᱦᱟᱸ ᱫᱚ ᱨᱟᱸᱪᱤ ᱨᱮᱱᱟᱜ ᱡᱩᱢᱤ, ᱚᱱᱟ ᱞᱟᱹᱜᱤᱫ ᱛᱮ ᱩᱱᱤ ᱠᱚ ᱮᱨᱮᱥᱴ ᱠᱮᱫᱮᱭᱟ, ᱥᱮ ᱚᱱᱟ ᱞᱟᱹᱜᱤᱫ ᱛᱮ ᱩᱱᱤ ᱫᱳᱥ ᱠᱚ ᱧᱟᱢ ᱟᱠᱟᱫ ᱛᱟᱭᱟ, ᱩᱱᱤ ᱪᱮᱛᱟᱱ ᱨᱮ ᱟᱨᱳᱯ ᱞᱟᱜᱟᱣ ᱟᱠᱟᱱᱟ ᱱᱤᱛᱚᱜ᱾ ᱢᱮᱱᱠᱷᱟᱱ ᱱᱤᱛᱚᱜ ᱫᱷᱟᱹᱵᱤᱡ ᱡᱟᱦᱟᱸ ᱠᱷᱚᱵᱚᱨ ᱞᱮᱠᱟᱛᱮ ᱵᱟᱰᱟᱭ ᱠᱟᱱᱟ ᱡᱮ ᱱᱤᱛᱚᱜ ᱫᱷᱟᱹᱵᱤᱡ ᱦᱟᱸᱜ ᱵᱟᱠᱚ ᱯᱨᱩᱯᱷ ᱫᱟᱲᱮ ᱟᱠᱟᱫᱼᱟ ᱡᱮ ᱥᱟᱹᱨᱤᱜᱮ ᱩᱱᱤ ᱫᱚ ᱚᱱᱟ ᱡᱩᱢᱤ ᱜᱷᱚᱴᱟᱞᱟ ᱨᱮ ᱥᱮᱞᱮᱫ ᱢᱮᱱᱟᱭᱟ᱾ ᱛᱚᱵᱮ ᱩᱱᱤ ᱫᱚᱠᱚ ᱮᱨᱮᱥᱴ ᱞᱮᱫᱮᱭᱟ ED, enforcement directorate, ᱯᱨᱚᱵᱚᱨᱛᱚᱱ ᱱᱤᱨᱫᱮᱥᱟᱞᱚᱭ ᱨᱮᱱ ᱚᱫᱷᱤᱠᱟᱨᱤ᱾ ᱛᱚ ᱚᱱᱠᱟ ᱜᱮ ᱱᱤᱛᱚᱜ ᱡᱟᱦᱟᱸᱭ ᱫᱚ ᱚᱨᱵᱤᱱᱫ ᱠᱮᱡᱨᱤᱣᱟᱞ, ᱡᱟᱦᱟᱸᱭ ᱫᱚ ᱫᱤᱞᱞᱤ ᱨᱮᱱ ᱢᱩᱠᱷᱭᱚᱢᱚᱱᱛᱨᱤ ᱠᱟᱱᱟᱭ, ᱩᱱᱤ ᱦᱚᱸᱠᱚ ᱮᱨᱮᱥᱴ ᱟᱠᱟᱫᱮᱭᱟ, ᱜᱨᱮᱯᱛᱟᱨ ᱟᱠᱟᱫᱮᱭᱟ ᱠᱚ᱾ ᱛᱚᱵᱮ ᱩᱱᱤ ᱦᱚᱸ ED ᱜᱮᱠᱚ ᱜᱨᱮᱯᱛᱟᱨ ᱟᱠᱟᱫᱮᱭᱟ, ᱮᱱᱯᱷᱳᱨᱥᱢᱮᱱᱴ ᱰᱟᱭᱨᱮᱠᱴᱚᱨᱮᱴ, ᱯᱨᱚᱵᱚᱨᱛᱚᱱ ᱱᱤᱨᱫᱮᱥᱟᱞᱚᱭ ᱥᱮᱫ ᱠᱷᱚᱱ ᱜᱮ ᱩᱱᱤᱭᱟᱜ ᱦᱚᱸ ᱜᱨᱮᱯᱛᱟᱨᱤ ᱦᱩᱭ ᱠᱟᱱᱟ, ᱮᱨᱮᱥᱴᱤᱝ ᱦᱩᱭ ᱠᱟᱱᱟ᱾ ᱛᱚᱵᱮ ᱡᱚᱛᱚ ᱦᱚᱲ ᱯᱮ ᱵᱟᱰᱟᱭ ᱛᱟᱵᱚᱱ ᱜᱮᱭᱟ ᱡᱮ ᱫᱤᱞᱞᱤ ᱫᱚ ᱟᱵᱚ ᱵᱷᱟᱨᱚᱛ ᱫᱤᱥᱚᱢ ᱨᱮᱱᱟᱜ ᱨᱟᱡᱽᱫᱷᱟᱱᱤ ᱠᱟᱱᱟ᱾ ᱱᱚᱣᱟ ᱫᱚ ᱟᱵᱚ ᱵᱷᱟᱨᱚᱛ ᱫᱤᱥᱚᱢ ᱨᱮᱱᱟᱜ, ᱤᱱᱰᱤᱭᱟ ᱨᱮᱱᱟᱜ ᱠᱮᱯᱤᱴᱟᱞ ᱠᱟᱱᱟ᱾ ᱟᱨ ᱚᱱᱟ ᱨᱟᱥᱴᱨᱤᱭᱚ ᱨᱟᱡᱽᱫᱷᱟᱱᱤ ᱪᱷᱮᱛᱨᱚ ᱫᱚ ᱠᱮᱱᱫᱨᱚ ᱥᱟᱥᱤᱛ ᱯᱨᱚᱫᱮᱥ ᱠᱟᱱᱟ᱾ ᱟᱨ ᱵᱷᱟᱨᱚᱛ ᱫᱤᱥᱚᱢ ᱫᱚ ᱦᱟᱸᱜ ᱠᱮᱱᱫᱨᱚ ᱥᱟᱥᱤᱛ ᱯᱨᱚᱫᱮᱥ ᱟᱨ ᱯᱚᱱᱚᱛ ᱱᱚᱝᱠᱟ ᱜᱮ ᱦᱟᱹᱴᱤᱧ ᱟᱠᱟᱱᱟ᱾ ᱛᱷᱚᱲᱟ ᱫᱚ ᱯᱚᱱᱚᱛ ᱢᱮᱱᱟᱜᱼᱟ ᱟᱨ ᱛᱷᱚᱲᱟ ᱫᱚ ᱠᱮᱱᱫᱨᱚ ᱥᱟᱥᱤᱛ ᱯᱨᱚᱫᱮᱥ᱾ ᱛᱚᱵᱮ ᱯᱚᱱᱚᱛ ᱫᱚ ᱱᱚᱣᱟ ᱠᱚ ᱠᱟᱱᱟ, ᱡᱮᱢᱚᱱ ᱡᱷᱟᱲᱠᱷᱚᱸᱰ, ᱵᱤᱦᱟᱨ, ᱩᱲᱤᱥᱥᱟ, ᱟᱥᱟᱢ, ᱯᱚᱥᱪᱤᱢ ᱵᱟᱝᱜᱟᱞ, ᱛᱟᱢᱤᱞᱱᱟᱰᱩ, ᱱᱚᱣᱟ ᱠᱚᱫᱚ ᱯᱚᱱᱚᱛ ᱠᱟᱱᱟ᱾ ᱟᱨ ᱫᱤᱞᱞᱤ, ᱪᱚᱱᱰᱤᱜᱚᱲ, ᱞᱚᱪᱷᱫᱤᱯ, ᱟᱱᱰᱟᱢᱟᱱ ᱱᱤᱠᱳᱵᱚᱨ, ᱯᱩᱫᱩᱪᱮᱨᱤ, ᱱᱚᱣᱟ ᱠᱚᱫᱚ ᱠᱮᱱᱫᱨᱚ ᱥᱟᱥᱤᱛ ᱯᱨᱚᱫᱮᱥ ᱠᱟᱱᱟ᱾ ᱛᱚᱵᱮ ᱠᱮᱱᱫᱨᱚ ᱥᱟᱥᱤᱛ ᱯᱨᱚᱫᱮᱥ ᱨᱚᱲ ᱞᱮᱠᱷᱟᱱ ᱜᱮ ᱵᱟᱰᱟᱭᱚᱜᱼᱟ ᱡᱮ ᱚᱸᱰᱮᱱᱟᱜ ᱥᱟᱥᱚᱱ ᱵᱮᱵᱚᱥᱛᱷᱟ ᱫᱚ ᱠᱮᱱᱫᱨᱚ ᱥᱚᱨᱠᱟᱨ ᱴᱷᱮᱱ ᱠᱷᱚᱱ ᱠᱚᱱᱴᱨᱳᱞᱚᱜ ᱛᱟᱦᱮᱱᱟ, ᱥᱮᱱᱴᱨᱟᱞ ᱜᱚᱵᱷᱚᱨᱱᱢᱮᱱᱴ ᱴᱷᱮᱱ ᱠᱷᱚᱱ ᱠᱚᱱᱴᱨᱳᱞᱚᱜ ᱛᱟᱦᱮᱱᱟ᱾ ᱢᱮᱱᱠᱷᱟᱱ ᱛᱚᱵᱮ ᱫᱤᱞᱞᱤ ᱨᱮᱫᱚ ᱪᱮᱫᱟᱜ ᱱᱚᱣᱟ ᱡᱟᱦᱟᱸ ᱢᱩᱠᱷᱭᱚᱢᱚᱱᱛᱨᱤ ᱫᱚ ᱥᱤᱨᱟᱹ ᱢᱚᱱᱛᱨᱤ ᱫᱚ ᱪᱤᱠᱟᱹᱛᱮ ᱦᱩᱭᱮᱱᱟ ᱱᱩᱭ ᱫᱤᱞᱞᱤ ᱨᱮᱫᱚ ᱥᱤᱨᱟᱹ ᱢᱚᱱᱛᱨᱤ ᱚᱨᱵᱤᱱᱫ ᱠᱮᱡᱨᱤᱣᱟᱞ? ᱛᱚᱵᱮ ᱜᱟᱛᱮ ᱠᱚ, ᱵᱟᱰᱟᱭ ᱞᱟᱹᱠᱛᱤ ᱠᱟᱱ ᱛᱟᱵᱚᱱᱟ ᱡᱮ ᱥᱟᱱᱟᱢ ᱡᱟᱦᱟᱸ ᱠᱮᱱᱫᱨᱚ ᱥᱟᱥᱤᱛ ᱯᱨᱚᱫᱮᱥ ᱡᱟᱦᱟᱸ ᱢᱮᱱᱟᱜᱼᱟ, ᱚᱸᱰᱮ ᱫᱚ ᱦᱟᱸᱜ ᱵᱤᱫᱷᱟᱱ ᱥᱚᱵᱷᱟ ᱤᱞᱮᱠᱥᱚᱱ ᱫᱚ ᱵᱟᱝ ᱦᱩᱭᱩᱜ ᱛᱟᱦᱮᱱᱟ, ᱢᱮᱱᱠᱷᱟᱱ ᱫᱤᱞᱞᱤ ᱨᱮᱫᱚ ᱵᱤᱫᱷᱟᱱ ᱥᱚᱵᱷᱟ ᱤᱞᱮᱠᱥᱚᱱ ᱦᱩᱭᱩᱜ ᱛᱟᱦᱮᱱ ᱜᱮᱭᱟ᱾ ᱟᱨ ᱚᱸᱰᱮ ᱫᱚ ᱥᱤᱨᱟᱹ ᱢᱚᱱᱛᱨᱤ ᱦᱚᱸᱠᱚ ᱵᱮᱱᱟᱜ ᱛᱟᱦᱮᱱ ᱜᱮᱭᱟ᱾ ᱟᱨ ᱚᱱᱟ ᱠᱷᱟᱹᱛᱤᱨ ᱜᱮ ᱡᱟᱦᱟᱸᱭ ᱚᱨᱵᱤᱱᱫ ᱠᱮᱡᱨᱤᱣᱟᱞ ᱠᱟᱱᱟᱭ, ᱩᱱᱤ ᱫᱚ ᱦᱟᱸᱜ ᱚᱸᱰᱮ ᱵᱤᱫᱷᱟᱱ ᱥᱚᱵᱷᱟ ᱤᱞᱮᱠᱥᱚᱱ ᱨᱮ ᱞᱟᱹᱲᱦᱟᱹᱭ ᱞᱮᱱᱟᱭ ᱟᱨ ᱩᱱᱤ ᱡᱤᱛᱠᱟᱹᱨ ᱠᱟᱛᱮ ᱩᱱᱤ ᱥᱤᱨᱟᱹ ᱢᱚᱱᱛᱨᱤ ᱵᱮᱱᱟᱣ ᱠᱟᱱᱟ᱾ ᱟᱨ ᱡᱚᱛᱚ ᱦᱚᱲ ᱯᱮ ᱵᱟᱰᱟᱭ ᱛᱟᱵᱚᱱ ᱜᱮᱭᱟ ᱯᱟᱞᱮ ᱡᱮ ᱚᱨᱵᱤᱱᱫ ᱠᱮᱡᱨᱤᱣᱟᱞ ᱫᱚ ᱵᱟᱝ ᱫᱚ ᱠᱚᱝᱜᱨᱮᱥ ᱯᱟᱨᱴᱤ ᱨᱮᱱ ᱠᱟᱱᱟᱭ, ᱵᱟᱝ ᱫᱚ ᱵᱷᱟᱨᱚᱛ ᱡᱚᱱᱚᱛᱟ ᱯᱟᱨᱴᱤ ᱨᱮᱱ ᱠᱟᱱᱟᱭ᱾ ᱩᱱᱤ ᱫᱚ ᱟᱭᱟᱜ ᱯᱟᱨᱴᱤ ᱜᱮ ᱵᱮᱱᱟᱣ ᱠᱟᱫᱟ, ᱟᱢ ᱟᱫᱢᱤ ᱯᱟᱨᱴᱤ, ᱟᱯ ᱯᱟᱨᱴᱤ᱾ ᱟᱨ ᱟᱯ ᱯᱟᱨᱴᱤ ᱥᱮᱱ ᱠᱷᱚᱱ ᱜᱮ, ᱟᱢ ᱟᱫᱢᱤ ᱯᱟᱨᱴᱤ ᱥᱮᱱ ᱠᱷᱚᱱ ᱜᱮ ᱟᱡ ᱮᱢᱮᱞᱮ ᱞᱟᱹᱜᱤᱫ ᱛᱮ ᱟᱡ ᱨᱮᱱ ᱱᱮᱛᱟ ᱠᱚᱭ ᱛᱤᱸᱜᱩ ᱞᱮᱫ ᱠᱚᱣᱟ ᱟᱨ ᱟᱡ ᱦᱚᱸᱭ ᱛᱤᱸᱜᱩ ᱞᱮᱱᱟ᱾ ᱟᱨ ᱛᱤᱱᱟᱹᱜ ᱡᱟᱹᱨᱩᱲ ᱢᱮᱱᱟᱜᱼᱟ ᱫᱤᱞᱞᱤ ᱨᱮ ᱥᱚᱨᱠᱟᱨ ᱵᱮᱱᱟᱣ ᱞᱟᱹᱜᱤᱫ, ᱛᱤᱱᱟᱹᱜ ᱮᱢᱮᱞᱮ ᱡᱤᱛᱟᱹᱣ ᱡᱟᱹᱨᱩᱲ ᱢᱮᱱᱟᱜᱼᱟ, ᱩᱱᱟᱹᱜ ᱠᱚ ᱡᱤᱛᱟᱹᱣ ᱞᱮᱱ ᱛᱟᱭᱟ, ᱡᱤᱛᱟᱹᱣ ᱟᱠᱟᱱ ᱛᱟᱭᱟ ᱠᱚ᱾ ᱟᱨ ᱩᱱᱤ ᱫᱚ ᱚᱸᱰᱮ ᱥᱚᱨᱠᱟᱨᱮ ᱵᱮᱱᱟᱣ ᱠᱟᱜᱼᱟ᱾ ᱟᱨ ᱡᱚᱛᱚ ᱦᱚᱲ ᱯᱮ ᱵᱟᱰᱟᱭ ᱛᱟᱵᱚᱱ ᱜᱮᱭᱟ ᱡᱮ ᱩᱱᱤ ᱡᱟᱦᱟᱸ ᱫᱤᱞᱞᱤ ᱨᱮ ᱥᱟᱥᱚᱱᱮ ᱪᱟᱞᱟᱣᱮᱜᱼᱟ, ᱚᱸᱰᱮ ᱡᱟᱦᱟᱸᱭ ᱨᱩᱞᱤᱝ ᱮᱜᱼᱟ, ᱚᱱᱟ ᱫᱚ ᱥᱟᱱᱟᱢ ᱠᱷᱚᱱ ᱴᱚᱯ ᱨᱩᱞᱤᱝ, ᱟᱹᱰᱤ ᱢᱚᱡᱽ ᱚᱸᱰᱮ ᱥᱟᱥᱚᱱᱮ ᱪᱟᱞᱟᱣᱮᱜᱼᱟ᱾ ᱯᱟᱞᱮ ᱟᱹᱰᱤ ᱟᱭᱢᱟ ᱦᱚᱲ ᱯᱮ ᱟᱸᱡᱚᱢ ᱠᱟᱜ ᱛᱟᱵᱚᱱ ᱜᱮᱭᱟ ᱡᱮ ᱫᱤᱞᱞᱤ ᱨᱮ ᱡᱟᱦᱟᱸ ᱥᱠᱩᱞᱮ ᱵᱮᱱᱟᱣ ᱠᱟᱜᱼᱟ, ᱚᱱᱟ ᱫᱚ ᱵᱤᱫᱮᱥ ᱠᱷᱚᱱ ᱦᱚᱸ ᱧᱮᱞ ᱞᱟᱹᱜᱤᱫ ᱠᱚ ᱦᱤᱡᱩᱜ ᱠᱟᱱᱟ᱾ ᱟᱨ ᱚᱱᱟ ᱥᱠᱩᱞ ᱫᱚ ᱱᱤᱱᱟᱹᱜ ᱵᱮᱥᱮ ᱵᱮᱱᱟᱣ ᱠᱟᱜᱼᱟ, ᱪᱟᱦᱮ ᱟᱢ ᱧᱮᱞ ᱞᱮᱠᱟᱛᱮᱢ ᱢᱮᱱ, ᱪᱟᱦᱮ ᱚᱸᱰᱮ ᱯᱟᱲᱦᱟᱣ ᱞᱮᱠᱟᱛᱮ, ᱡᱚᱛᱚ ᱞᱮᱠᱟᱛᱮ ᱥᱚᱨᱮᱥ᱾ ᱟᱨ ᱱᱤᱛᱚᱜ ᱱᱚᱝᱠᱟ ᱟᱹᱰᱤ ᱫᱷᱟᱣ ᱦᱩᱭ ᱟᱠᱟᱱᱟ ᱡᱮ ᱡᱟᱦᱟᱸ ᱯᱨᱟᱭᱵᱷᱮᱴ ᱥᱠᱩᱞ ᱨᱮᱱ ᱜᱤᱫᱽᱨᱟᱹ, ᱩᱱᱠᱩ ᱥᱚᱨᱠᱟᱨᱤ ᱥᱠᱩᱞ ᱨᱮᱠᱚ ᱵᱷᱚᱨᱛᱤ ᱠᱮᱫ ᱠᱚᱣᱟ᱾ ᱪᱮᱫᱟᱜ ᱥᱮ ᱡᱟᱦᱟᱸ ᱯᱨᱟᱭᱵᱷᱮᱴ ᱥᱠᱩᱞ ᱢᱮᱱᱟᱜᱼᱟ, ᱚᱱᱟ ᱠᱷᱚᱱ ᱦᱚᱸ ᱥᱚᱨᱮᱥ ᱯᱟᱲᱦᱟᱣ ᱚᱸᱰᱮ ᱦᱩᱭᱩᱜ ᱠᱟᱱᱟ᱾ ᱟᱨ ᱚᱲᱟᱜ ᱠᱚᱦᱚᱸ, ᱨᱩᱢ ᱠᱚᱦᱚᱸ ᱥᱚᱨᱮᱥ ᱢᱮᱱᱟᱜᱼᱟ᱾ ᱟᱨ ᱚᱸᱰᱮ ᱠᱚᱢᱯᱤᱭᱩᱴᱟᱨ ᱯᱟᱲᱦᱟᱜ ᱨᱮᱱᱟᱜ ᱥᱩᱵᱤᱫᱷᱟ ᱢᱮᱱᱟᱜᱼᱟ, ᱥᱟᱶᱛᱮ ᱮᱠᱥᱯᱮᱨᱤᱢᱮᱱᱴ ᱨᱮᱱᱟᱜ ᱦᱚᱸ ᱥᱩᱵᱤᱫᱷᱟ ᱢᱮᱱᱟᱜᱼᱟ᱾ ᱟᱨ ᱚᱱᱟ ᱥᱟᱶᱛᱮ ᱟᱨᱦᱚᱸ ᱟᱹᱰᱤ ᱜᱟᱱ ᱠᱟᱹᱢᱤ ᱩᱱᱤ ᱵᱮᱥᱮ ᱠᱟᱹᱢᱤᱭᱮᱜᱼᱟ, ᱡᱟᱦᱟᱸ ᱫᱚ ᱱᱤᱛᱚᱜ ᱡᱟᱦᱟᱸᱭ ᱦᱟᱲᱟᱢ ᱦᱚᱲ, ᱦᱟᱲᱟᱢ ᱵᱩᱲᱦᱤ ᱦᱚᱲ, ᱚᱱᱟ ᱥᱟᱶᱛᱮ ᱟᱭᱳ ᱦᱚᱲ ᱠᱚ, ᱩᱱᱠᱩ ᱵᱟᱥ ᱨᱮ ᱯᱷᱨᱤ ᱠᱚ ᱦᱟᱱᱛᱮ ᱱᱟᱛᱮ ᱠᱚ ᱪᱟᱞᱟᱣ ᱫᱟᱲᱮᱭᱟᱜ ᱠᱟᱱᱟ᱾ ᱚᱱᱟ ᱥᱟᱶᱛᱮ ᱟᱵᱚ ᱵᱚᱱ ᱢᱮᱱ ᱠᱮᱭᱟ, ᱟᱹᱛᱩ ᱞᱟᱹᱜᱤᱫ ᱡᱩᱫᱤ ᱵᱚᱱ ᱢᱮᱱᱟ, ᱛᱚ ᱴᱚᱞᱟ ᱴᱚᱞᱟ ᱞᱮᱠᱟ, ᱟᱨ ᱵᱟᱡᱟᱨ ᱵᱚᱱ ᱢᱮᱱᱠᱷᱟᱱ ᱜᱟᱹᱞᱤ ᱢᱚᱦᱚᱞᱞᱟ ᱨᱮ ᱜᱚᱴᱟ ᱜᱮ ᱩᱱᱤ ᱢᱚᱦᱚᱞᱞᱟ ᱠᱞᱤᱱᱤᱠ ᱮ ᱠᱷᱩᱞᱟᱹᱣ ᱠᱟᱫᱟ, ᱢᱟᱱᱮ ᱢᱮᱰᱤᱠᱮᱞ ᱮ ᱠᱷᱩᱞᱟᱹᱣ ᱠᱟᱫᱟ, ᱟᱨ ᱚᱸᱰᱮ ᱠᱷᱚᱱ ᱯᱷᱨᱤ ᱛᱮ ᱨᱟᱱᱮᱢ ᱦᱟᱛᱟᱣ ᱫᱟᱲᱮᱭᱟᱜ ᱠᱟᱱᱟ᱾ ᱱᱚᱝᱠᱟ ᱜᱮ ᱟᱹᱰᱤ ᱟᱭᱢᱟ ᱠᱟᱹᱢᱤ ᱩᱱᱤᱭᱟᱜ ᱧᱩᱢ ᱞᱮᱠᱟᱱᱟᱜ ᱠᱟᱹᱢᱤ ᱢᱮᱱᱟᱜ ᱛᱟᱭᱟ, ᱡᱟᱦᱟᱸ ᱫᱚ ᱟᱹᱰᱤ ᱵᱮᱥ ᱩᱱᱤ ᱠᱟᱹᱢᱤ ᱠᱟᱱᱟ᱾ ᱢᱮᱱᱠᱷᱟᱱ ᱮᱱᱛᱮ ᱨᱮᱦᱚᱸ ᱪᱮᱫᱟᱜ ᱛᱚᱵᱮ ᱩᱱᱤ ᱫᱚ ᱮᱨᱮᱥᱴ ᱠᱮᱫᱮᱭᱟ ᱠᱚ? ᱪᱮᱫᱟᱜ ᱠᱚ ᱮᱨᱮᱥᱴ ᱠᱮᱫᱮᱭᱟ? ᱪᱮᱫᱟᱜ ᱤᱰᱤ, ᱤᱱᱯᱷᱳᱨᱥᱢᱮᱱᱴ ᱰᱟᱭᱨᱮᱠᱴᱚᱨᱮᱴ, ᱯᱨᱚᱵᱚᱨᱛᱚᱱ ᱱᱤᱨᱫᱮᱥᱟᱞᱚᱭ ᱨᱮᱱ ᱚᱫᱷᱤᱠᱟᱨᱤ ᱩᱱᱤ ᱠᱚ ᱮᱨᱮᱥᱴ ᱠᱮᱫᱮᱭᱟ ᱟᱨ ᱱᱤᱛ ᱫᱚ ᱡᱮᱞ ᱛᱮᱠᱚ ᱤᱫᱤᱭᱮᱭᱟ? ᱛᱚ ᱚᱱᱟ ᱨᱮᱱᱟᱜ ᱦᱚᱸ ᱢᱤᱫᱴᱮᱱ ᱠᱟᱨᱚᱱ ᱢᱮᱱᱟᱜᱼᱟ, ᱟᱨ ᱚᱱᱟ ᱫᱚ ᱠᱟᱱᱟ ᱥᱟᱨᱟᱵ ᱜᱷᱚᱴᱟᱞᱟ᱾ ᱥᱟᱨᱟᱵ ᱢᱟᱱᱮ ᱟᱵᱚ ᱮᱭᱥᱮ ᱜᱮᱵᱚᱱ ᱵᱩᱡᱷᱟᱹᱣ ᱜᱮᱭᱟ ᱡᱮ ᱦᱟᱺᱰᱤ ᱯᱟᱹᱨᱣᱟᱹ, ᱢᱮᱱᱠᱷᱟᱱ ᱡᱟᱦᱟᱸ ᱟᱵᱚ ᱚᱲᱟᱜ ᱨᱮᱵᱚᱱ ᱫᱚᱦᱚᱭᱮᱫᱼᱟ ᱱᱤᱛᱚᱜ ᱟᱹᱫᱤᱵᱟᱹᱥᱤ ᱚᱲᱟᱜ ᱨᱮ ᱡᱟᱦᱟᱸ ᱯᱟᱹᱨᱣᱟᱹ, ᱡᱟᱦᱟᱸ ᱢᱟᱛᱠᱚᱢ ᱯᱟᱹᱨᱣᱟᱹ, ᱟᱨ ᱚᱱᱟ ᱥᱟᱶᱛᱮ ᱡᱟᱦᱟᱸ ᱵᱚᱰᱚᱡ ᱦᱟᱺᱰᱤ ᱡᱟᱦᱟᱸ ᱵᱚᱱ ᱛᱮᱭᱟᱨᱮᱫᱼᱟ ᱵᱚᱱ ᱪᱟᱣᱞᱮ ᱛᱮ, ᱚᱱᱟ ᱦᱟᱺᱰᱤ ᱫᱚ ᱵᱟᱝ, ᱚᱱᱟ ᱥᱟᱨᱟᱵ ᱫᱚ ᱵᱟᱝ, ᱚᱱᱟ ᱫᱚ ᱵᱤᱫᱮᱥᱤ ᱥᱟᱨᱟᱵ, ᱡᱟᱦᱟᱸ ᱫᱚ ᱠᱳᱢᱯᱟᱱᱤ ᱠᱚᱠᱚ ᱵᱮᱱᱟᱣ ᱛᱟᱦᱮᱱᱟᱠᱚ᱾ ᱚᱱᱟ ᱥᱟᱨᱟᱵ ᱥᱮ ᱚᱱᱟ ᱦᱟᱺᱰᱤ ᱜᱷᱚᱴᱟᱞᱟ ᱨᱮ ᱩᱱᱤ ᱠᱚ ᱥᱟᱵ ᱟᱠᱟᱫᱮᱭᱟ᱾ ᱛᱚᱵᱮ ᱟᱯᱮ ᱱᱚᱣᱟ ᱯᱮ ᱠᱩᱠᱞᱤᱭᱟ ᱡᱮ ᱩᱱᱤ ᱩᱱᱟᱹᱜ ᱵᱮᱥ ᱞᱤᱰᱟᱨ ᱠᱟᱱᱟᱭ ᱟᱨ ᱩᱱᱟᱹᱜ ᱵᱮᱥ ᱮ ᱠᱟᱹᱢᱤᱭᱮᱫᱼᱟ, ᱢᱮᱱᱠᱷᱟᱱ ᱩᱱᱤ ᱫᱚ ᱪᱤᱠᱟᱹᱛᱮ ᱚᱱᱟ ᱫᱚᱭ ᱜᱷᱚᱴᱟᱞᱟ ᱠᱮᱜᱼᱟ? ᱢᱮᱱᱠᱷᱟᱱ ᱡᱩᱫᱤ ᱚᱱᱟ ᱵᱚᱱ ᱢᱮᱱ ᱞᱮᱠᱷᱟᱱ ᱡᱮ ᱚᱱᱟ ᱫᱚ ᱜᱷᱚᱴᱟᱞᱟ ᱦᱚᱸ ᱞᱮᱠᱷᱟ ᱢᱮᱱ ᱫᱟᱲᱮᱭᱟᱜᱼᱟᱢ, ᱟᱨ ᱵᱟᱠᱷᱟᱡ ᱫᱚ ᱜᱷᱚᱴᱟᱞᱟ ᱫᱚ ᱵᱟᱝ ᱠᱟᱱᱟ ᱚᱱᱟ ᱫᱚ᱾ ᱚᱱᱟ ᱫᱚ ᱜᱷᱚᱴᱟᱞᱟ ᱫᱚ ᱵᱟᱝ ᱜᱮᱢ ᱢᱮᱱ ᱫᱟᱲᱮᱭᱟᱜᱼᱟ᱾ ᱢᱮᱱᱠᱷᱟᱱ ᱚᱱᱠᱟᱱᱟᱜ ᱠᱮᱥ ᱨᱮ ᱩᱱᱤ ᱱᱤᱛᱚᱜ ᱤᱰᱤ ᱠᱚ ᱜᱨᱮᱯᱛᱟᱨ ᱟᱠᱟᱫᱮᱭᱟ᱾ ᱟᱨ ᱠᱟᱹᱡ ᱪᱩᱞᱩᱝ ᱤᱧ ᱞᱟᱹᱭ ᱟᱵᱚᱱ ᱜᱮ ᱚᱱᱟ ᱵᱟᱵᱚᱫ ᱛᱮ, ᱟᱨ ᱠᱷᱟᱡ ᱵᱟᱯᱮ ᱵᱩᱡᱷᱟᱹᱣ ᱫᱟᱲᱮᱭᱟᱜᱼᱟ᱾ ᱵᱟᱲᱟᱭ ᱜᱮᱭᱟᱵᱚᱱ ᱡᱚᱛᱚ ᱯᱚᱱᱚᱛ ᱨᱮᱜᱮ ᱥᱮ ᱡᱚᱛᱚ ᱠᱮᱱᱫᱨᱚ ᱥᱟᱥᱤᱛ ᱯᱨᱚᱫᱮᱥ ᱨᱮᱜᱮ ᱱᱤᱛᱚᱜ ᱥᱮ ᱜᱚᱴᱟ ᱵᱷᱟᱨᱚᱛ ᱨᱮᱜᱮ ᱟᱨ ᱵᱷᱟᱨᱚᱛ ᱠᱷᱚᱱ ᱵᱟᱦᱨᱮ ᱦᱚᱸ ᱫᱤᱥᱚᱢ ᱨᱮᱦᱚᱸ ᱱᱤᱛᱚᱜ ᱡᱟᱦᱟᱸ ᱤᱝᱞᱤᱥ ᱦᱟᱺᱰᱤ ᱠᱟᱱᱟ, ᱡᱟᱦᱟᱸ ᱫᱚ ᱵᱤᱫᱮᱥᱤ ᱥᱟᱨᱟᱵ, ᱚᱱᱟ ᱨᱮᱱᱟᱜ ᱠᱤᱨᱤᱧ ᱟᱹᱠᱷᱨᱤᱧ ᱪᱟᱞᱟᱜ ᱠᱟᱱ ᱜᱮᱭᱟ᱾ ᱟᱨ ᱚᱱᱟ ᱞᱟᱹᱜᱤᱫ ᱛᱮ ᱡᱟᱦᱟᱸᱭ ᱠᱳᱢᱯᱟᱱᱤ ᱠᱟᱱᱟ ᱠᱚ ᱥᱮ ᱫᱚᱠᱟᱱᱫᱟᱨ ᱠᱟᱱᱟ ᱠᱚ, ᱩᱱᱠᱩ ᱞᱟᱭᱥᱮᱱᱥ ᱠᱚ ᱵᱮᱱᱟᱣ ᱦᱚᱪᱚᱭ ᱛᱟᱦᱮᱱᱟ᱾ ᱟᱨ ᱱᱚᱣᱟ ᱟᱸᱡᱚᱢ ᱠᱟᱛᱮ ᱟᱹᱰᱤ ᱦᱟᱦᱟᱲᱟ ᱯᱮ ᱵᱩᱡᱷᱟᱹᱣᱟ ᱡᱮ ᱱᱚᱣᱟ ᱠᱷᱚᱱ ᱜᱮ ᱡᱚᱛᱚ ᱠᱷᱚᱱ ᱡᱟᱹᱥᱛᱤ ᱨᱟᱡᱚᱥᱣ ᱥᱮ ᱴᱮᱠᱥ ᱡᱚᱛᱚ ᱥᱚᱨᱠᱟᱨ ᱠᱚ ᱧᱟᱢ ᱛᱟᱦᱮᱸᱫ, ᱪᱟᱦᱮ ᱤᱭᱩᱯᱤ ᱥᱚᱨᱠᱟᱨ, ᱪᱟᱦᱮ ᱡᱷᱟᱲᱠᱷᱚᱸᱰ ᱥᱚᱨᱠᱟᱨ, ᱪᱟᱦᱮ ᱯᱚᱥᱪᱤᱢ ᱵᱟᱝᱜᱟᱞ ᱥᱚᱨᱠᱟᱨ, ᱪᱟᱦᱮ ᱟᱨᱦᱚᱸ ᱮᱴᱟᱜ ᱯᱚᱱᱚᱛ ᱨᱮᱱ ᱥᱚᱨᱠᱟᱨ᱾ ᱛᱚ ᱚᱱᱟ ᱠᱷᱟᱹᱛᱤᱨ ᱛᱮ ᱡᱟᱦᱟᱸ ᱚᱸᱰᱮ ᱞᱟᱦᱟ ᱠᱷᱚᱱ ᱜᱮ ᱫᱤᱞᱞᱤ ᱨᱮᱫᱚ ᱦᱟᱺᱰᱤ ᱯᱟᱹᱣᱨᱟᱹ ᱫᱚ ᱪᱟᱞᱟᱜ ᱠᱟᱱ ᱛᱟᱦᱮᱸ ᱜᱮᱭᱟ, ᱠᱤᱨᱤᱧ ᱟᱹᱠᱷᱨᱤᱧ ᱪᱟᱞᱟᱜ ᱠᱟᱱ ᱛᱟᱦᱮᱸ ᱜᱮᱭᱟ, ᱤᱝᱞᱤᱥ ᱦᱟᱺᱰᱤ ᱠᱚ ᱟᱹᱠᱷᱨᱤᱧᱮᱫ ᱛᱟᱦᱮᱱ ᱜᱮᱭᱟ ᱟᱨ ᱫᱚᱠᱟᱱ ᱠᱚᱨᱮ ᱠᱚ ᱫᱚᱦᱚᱭᱮᱫ ᱛᱟᱦᱮᱱ ᱜᱮᱭᱟ᱾ ᱢᱮᱱᱠᱷᱟᱱ ᱠᱮᱡᱨᱤᱣᱟᱞ ᱥᱚᱨᱠᱟᱨ ᱡᱚᱠᱷᱚᱱ ᱦᱮᱡ ᱮᱱᱟ, ᱛᱚ ᱩᱱᱤ ᱫᱚ ᱢᱤᱫᱴᱮᱱ ᱱᱟᱣᱟ ᱱᱤᱭᱚᱢᱮ ᱵᱮᱱᱟᱣ ᱠᱮᱜᱼᱟ᱾ ᱟᱨ ᱱᱟᱣᱟ ᱱᱤᱭᱚᱢ ᱞᱮᱠᱟᱛᱮ ᱚᱸᱰᱮᱱᱟᱜ ᱠᱤᱨᱤᱧ ᱟᱹᱠᱷᱨᱤᱧ ᱮ ᱦᱩᱭ ᱦᱚᱪᱚᱭᱮᱫ ᱛᱟᱦᱮᱱᱟ᱾ ᱟᱨ ᱚᱱᱟ ᱞᱮᱠᱟ ᱛᱮᱫᱚ ᱩᱱᱤ ᱫᱚ ᱡᱟᱦᱟᱸ ᱛᱤᱱᱟᱹᱜ ᱜᱮ ᱫᱚᱠᱟᱱᱫᱟᱨ ᱠᱚ ᱛᱟᱦᱮᱸ ᱠᱟᱱᱟ, ᱩᱱᱠᱩᱭ ᱢᱮᱛᱟᱜ ᱠᱚᱣᱟ ᱡᱮ ᱞᱟᱦᱟ ᱨᱮᱜᱮ ᱯᱩᱭᱥᱟᱹ ᱡᱚᱢᱟᱭ ᱯᱮ ᱟᱨ ᱟᱯᱮ ᱞᱟᱭᱥᱮᱱᱥ ᱦᱟᱛᱟᱣ ᱯᱮ᱾ ᱟᱨ ᱩᱱᱤ ᱞᱟᱭᱥᱮᱱᱥ ᱨᱮᱱᱟᱜ ᱫᱟᱢᱮ ᱵᱟᱲᱦᱟᱣ ᱟᱠᱟᱫ ᱛᱟᱦᱮᱱᱟ᱾ ᱟᱨ ᱞᱟᱭᱥᱮᱱᱥ ᱨᱮᱱᱟᱜ ᱫᱟᱢᱮ ᱵᱟᱲᱦᱟᱣ ᱠᱮᱫ ᱠᱷᱟᱡ ᱞᱟᱹᱴᱩ ᱞᱟᱹᱴᱩ ᱠᱳᱢᱯᱟᱱᱤ ᱠᱚ ᱦᱮᱡ ᱮᱱᱟ, ᱥᱟᱣᱩᱛᱷ ᱠᱷᱚᱡ ᱦᱚᱸ ᱠᱳᱢᱯᱟᱱᱤ ᱠᱚ ᱦᱮᱡ ᱮᱱᱟ, ᱠᱟᱹᱴᱤᱡ ᱠᱳᱢᱯᱟᱱᱤ ᱫᱚ ᱵᱟᱠᱚ ᱦᱟᱛᱟᱣ ᱫᱟᱲᱮᱭᱟᱫᱟ ᱚᱱᱟ ᱨᱮᱱᱟᱜ ᱴᱷᱤᱠᱟᱹ ᱫᱚ, ᱚᱱᱟ ᱵᱤᱫᱮᱥᱤ ᱦᱟᱺᱰᱤ ᱟᱹᱠᱷᱨᱤᱧ ᱨᱮᱱᱟᱜ ᱴᱷᱤᱠᱟᱹ ᱫᱚ, ᱥᱮ ᱚᱱᱟ ᱫᱚᱠᱟᱱ ᱫᱚ ᱵᱟᱠᱚ ᱦᱟᱛᱟᱣ ᱫᱟᱲᱮᱭᱟᱫᱟ᱾ ᱟᱨ ᱱᱚᱜᱼᱚ ᱱᱤᱭᱟᱹ ᱨᱮᱜᱮ ᱠᱚ ᱢᱮᱱᱮᱜᱼᱟ ᱡᱮ ᱱᱚᱣᱟ ᱨᱮᱜᱮ ᱱᱩᱠᱩ ᱠᱚ ᱜᱷᱚᱴᱟᱞᱟᱣ ᱠᱟᱜᱼᱟ, ᱟᱢ ᱟᱫᱢᱤ ᱯᱟᱨᱴᱤ ᱥᱮ ᱚᱨᱵᱤᱱᱫ ᱠᱮᱡᱨᱤᱣᱟᱞ ᱟᱨ ᱩᱱᱤ ᱨᱮᱱ ᱢᱤᱱᱤᱥᱴᱟᱨ ᱠᱚ᱾ ᱪᱮᱫ ᱞᱮᱠᱟ ᱠᱚ ᱜᱷᱚᱴᱟᱞᱟ ᱠᱮᱜᱼᱟ? ᱩᱱᱤ ᱱᱚᱣᱟᱭ ᱢᱮᱱ ᱠᱮᱜᱼᱟ ᱡᱮ ᱚᱱᱟ ᱡᱟᱦᱟᱸ ᱠᱚ ᱮᱢᱟᱜ ᱠᱚᱣᱟ, ᱥᱟᱣᱩᱛᱷ ᱨᱮᱱ ᱠᱳᱢᱯᱟᱱᱤ ᱠᱚ ᱮᱢᱟᱜ ᱠᱚᱣᱟ, ᱟᱨᱦᱚᱸ ᱥᱮᱬᱟ ᱥᱮᱬᱟ ᱠᱳᱢᱯᱟᱱᱤ ᱠᱚ ᱮᱢᱟᱜ ᱠᱚᱣᱟ, ᱚᱱᱟᱨᱮ ᱱᱩᱠᱩ ᱩᱱᱠᱩ ᱠᱳᱢᱯᱟᱱᱤ ᱴᱷᱮᱡ ᱠᱷᱚᱡ ᱜᱷᱩᱥ ᱠᱚ ᱦᱟᱛᱟᱣ ᱠᱮᱜᱼᱟ, ᱯᱩᱭᱥᱟᱹ ᱠᱚ ᱦᱟᱛᱟᱣ ᱠᱮᱜᱼᱟ ᱟᱨ ᱩᱱᱠᱩ ᱠᱚ ᱮᱢᱟᱜ ᱠᱚᱣᱟ᱾ ᱛᱚᱵᱮ ᱢᱮᱱᱮᱜᱼᱟ ᱠᱚ ᱡᱮ ᱚᱱᱟ ᱯᱩᱭᱥᱟᱹ ᱫᱚ ᱚᱠᱟᱭᱮᱱᱟ? ᱛᱚᱵᱮ ᱩᱱᱠᱩ ᱱᱚᱣᱟ ᱠᱚ ᱢᱮᱱᱮᱜᱼᱟ ᱡᱮ ᱚᱱᱟ ᱯᱩᱭᱥᱟᱹ ᱫᱚ ᱡᱟᱦᱟᱸ ᱯᱟᱧᱡᱟᱵᱽ ᱨᱮ ᱤᱞᱮᱠᱥᱚᱱ ᱦᱩᱭᱱᱟ, ᱡᱟᱦᱟᱸ ᱨᱮ ᱟᱢ ᱟᱫᱢᱤ ᱯᱟᱨᱴᱤ ᱥᱚᱨᱠᱟᱨ ᱜᱮ ᱚᱸᱰᱮ ᱵᱮᱱᱟᱣ ᱮᱱᱟ, ᱚᱸᱰᱮ ᱵᱷᱟᱜᱽᱣᱚᱱᱛ ᱢᱟᱱ ᱡᱟᱦᱟᱸᱭ ᱢᱩᱠᱷᱭᱚᱢᱚᱱᱛᱨᱤ ᱵᱮᱱᱟᱣ ᱮᱱᱟ, ᱚᱱᱟ ᱤᱞᱮᱠᱥᱚᱱ ᱨᱮᱠᱚ ᱠᱷᱚᱨᱪᱟ ᱠᱮᱜᱼᱟ, ᱚᱱᱠᱟ ᱠᱟᱛᱷᱟ ᱠᱚ ᱢᱮᱱᱮᱜᱼᱟ᱾ ᱛᱚᱵᱮ ᱱᱚᱣᱟ ᱫᱚ ᱢᱤᱫᱴᱮᱱ ᱱᱚᱣᱟ ᱦᱚᱸ ᱦᱩᱭᱩᱜᱼᱟ ᱡᱮ ᱡᱟᱦᱟᱸᱭ ᱩᱱᱠᱩ ᱥᱟᱨᱟᱵ ᱠᱳᱢᱯᱟᱱᱤ ᱠᱟᱱᱟ ᱠᱚ, ᱩᱱᱠᱩᱣᱟᱜ ᱨᱟᱹᱜᱤ ᱟᱹᱲᱤᱥ ᱚᱱᱟ ᱦᱚᱸᱠᱚ ᱢᱮᱱ ᱦᱚᱪᱚᱭᱮᱫᱼᱟ᱾ ᱪᱮᱫᱟᱜ ᱥᱮ ᱚᱱᱟ ᱡᱚᱠᱷᱚᱱ ᱥᱟᱨᱟᱵ ᱱᱤᱛᱤ ᱠᱚ ᱵᱮᱱᱟᱣ ᱠᱮᱫᱟ, ᱟᱵᱠᱟᱨᱤ ᱱᱤᱛᱤ ᱚᱱᱟ ᱫᱚᱠᱚ ᱢᱮᱛᱟᱜ ᱠᱟᱱᱟ, ᱚᱱᱟ ᱠᱚ ᱵᱮᱱᱟᱣ ᱠᱮᱫᱟ, ᱡᱚᱠᱷᱚᱱ ᱩᱱᱠᱩ ᱞᱟᱭᱥᱮᱱᱥ ᱠᱚ ᱮᱢᱟᱜ ᱠᱚᱣᱟ ᱟᱨ ᱟᱹᱰᱤ ᱟᱭᱢᱟ ᱫᱟᱢ ᱩᱱᱠᱩ ᱴᱷᱮᱱ ᱠᱷᱚᱱ ᱠᱚ ᱦᱟᱛᱟᱣ ᱠᱮᱜᱼᱟ, ᱛᱚ ᱩᱱᱠᱩ ᱫᱚ ᱟᱹᱣᱲᱤ ᱜᱮ ᱟᱹᱠᱷᱨᱤᱧ ᱠᱚ ᱫᱷᱩᱨᱟᱹᱣ ᱮᱱᱟ᱾ ᱥᱚᱵ ᱜᱟᱹᱞᱤ ᱢᱚᱦᱚᱞᱞᱟ ᱨᱮ, ᱡᱟᱭᱜᱟ ᱡᱟᱭᱜᱟ, ᱥᱚᱵ ᱡᱟᱭᱜᱟ ᱨᱮ ᱟᱹᱣᱲᱤ ᱜᱮ ᱟᱹᱠᱷᱨᱤᱧ ᱠᱚ ᱫᱷᱩᱨᱟᱹᱣ ᱮᱱᱟ᱾ ᱪᱮᱫᱟᱜ ᱥᱮ ᱚᱱᱟ ᱞᱟᱭᱥᱮᱱᱥ ᱨᱮᱱᱟᱜ ᱫᱟᱢ ᱥᱮ ᱚᱱᱟ ᱡᱟᱦᱟᱸ ᱴᱷᱤᱠᱟᱹ ᱠᱚ ᱦᱟᱛᱟᱣ ᱠᱟᱫᱟ, ᱚᱱᱟ ᱨᱩᱣᱟᱹᱲ ᱞᱟᱹᱠᱛᱤ ᱛᱟᱦᱮᱸ ᱠᱟᱱ ᱛᱟᱠᱚᱣᱟ᱾ ᱛᱚ ᱩᱱ ᱜᱷᱟᱹᱲᱤᱡ ᱟᱨᱦᱚᱸ ᱛᱟᱞᱟ ᱛᱟᱞᱟᱨᱮ ᱚᱱᱟ ᱡᱟᱦᱟᱸ ᱟᱵᱠᱟᱨᱤ ᱱᱤᱛᱤ ᱡᱟᱦᱟᱸ ᱠᱚ ᱵᱮᱱᱟᱣ ᱠᱟᱫ ᱛᱟᱦᱮᱸ, ᱡᱟᱦᱟᱸ ᱱᱤᱭᱚᱢ ᱠᱚ ᱵᱮᱱᱟᱣ ᱠᱟᱫ ᱛᱟᱦᱮᱱᱟ, ᱚᱱᱟ ᱠᱚ ᱨᱟᱫ ᱠᱮᱜᱼᱟ ᱥᱮ ᱚᱱᱟ ᱱᱤᱭᱚᱢ ᱠᱚ ᱪᱟᱵᱟ ᱠᱮᱜᱼᱟ ᱠᱚ᱾ ᱪᱟᱵᱟ ᱠᱮᱫ ᱠᱷᱟᱡ ᱠᱚ, ᱡᱟᱦᱟᱸᱭ ᱠᱳᱢᱯᱟᱱᱤ ᱵᱟᱞᱟ ᱠᱚ ᱛᱟᱦᱮᱸ ᱠᱟᱱᱟ, ᱩᱱᱠᱩ ᱫᱚ ᱞᱚᱥ ᱠᱚ ᱡᱚᱢ ᱠᱮᱜᱼᱟ᱾ ᱟᱨ ᱞᱚᱥ ᱠᱚ ᱡᱚᱢ ᱠᱮᱫ ᱠᱷᱟᱡ ᱩᱱᱠᱩ ᱜᱮ ᱱᱤᱛᱚᱜ ᱦᱟᱸᱜ ᱜᱟᱣᱟᱦ ᱠᱚ ᱵᱮᱱᱟᱣ ᱠᱟᱱᱟ᱾ ᱩᱱᱠᱩ ᱜᱮ ᱱᱤᱛᱚᱜ ᱠᱚ ᱢᱮᱱᱮᱜᱼᱟ ᱡᱮ ᱟᱞᱮ ᱴᱷᱮᱱ ᱠᱷᱚᱱ ᱠᱮᱡᱨᱤᱣᱟᱞ ᱥᱚᱨᱠᱟᱨ ᱯᱩᱭᱥᱟᱹ ᱠᱚ ᱦᱟᱛᱟᱣ ᱞᱮᱜᱼᱟ᱾ ᱚᱱᱟ ᱡᱟᱦᱟᱸ ᱢᱚᱱᱛᱨᱤ ᱡᱟᱦᱟᱸ ᱩᱱᱤ ᱛᱟᱦᱮᱸ ᱠᱟᱱᱟ, ᱚᱱᱟ ᱨᱮᱱ ᱢᱚᱱᱛᱨᱤ ᱡᱟᱦᱟᱸᱭ ᱠᱚ ᱵᱮᱱᱟᱣ ᱠᱟᱫᱮ ᱛᱟᱦᱮᱱᱟ, ᱡᱟᱦᱟᱸᱭ ᱫᱚ ᱢᱚᱱᱤᱥ ᱥᱤᱥᱳᱫᱤᱭᱟ, ᱡᱟᱦᱟᱸᱭ ᱫᱚ ᱥᱤᱪᱪᱷᱟ ᱢᱚᱱᱛᱨᱤ ᱦᱚᱸ ᱚᱸᱰᱮ ᱩᱱᱤ ᱨᱤᱱᱤᱡ ᱠᱟᱱᱟᱭ, ᱩᱱᱤ ᱟᱨ ᱚᱱᱟ ᱥᱟᱶᱛᱮ ᱥᱚᱧᱡᱚᱭ ᱥᱤᱝ, ᱡᱟᱦᱟᱸᱭ ᱚᱸᱰᱮᱱᱤᱡ ᱥᱟᱝᱥᱚᱫ ᱥᱮ ᱮᱢᱯᱤ ᱠᱟᱱᱟᱭ, ᱩᱱᱤ ᱦᱚᱸ, ᱩᱱᱠᱤᱱ ᱦᱚᱸ ᱱᱤᱛᱚᱜ ᱡᱮᱞ ᱨᱮ ᱢᱮᱱᱟᱜ ᱠᱤᱱᱟ᱾ ᱛᱚ ᱩᱱᱠᱩ ᱠᱚ ᱢᱮᱱ ᱠᱮᱜᱼᱟ ᱡᱮ ᱟᱞᱮ ᱴᱷᱮᱱ ᱠᱷᱚᱱ ᱜᱷᱩᱥ ᱠᱚ ᱦᱟᱛᱟᱣ ᱠᱮᱜᱼᱟ ᱟᱨ ᱜᱷᱩᱥ ᱦᱟᱛᱟᱣ ᱠᱟᱛᱮ ᱩᱱᱠᱩ ᱤᱞᱮᱠᱥᱚᱱ ᱨᱮᱠᱚ ᱠᱷᱚᱨᱪᱟ ᱠᱮᱜᱼᱟ᱾ ᱛᱚᱵᱮ ᱱᱚᱣᱟ ᱠᱷᱟᱹᱛᱤᱨ ᱜᱮ ᱩᱱᱤ ᱫᱚ ᱡᱮᱞ ᱨᱮᱠᱚ ᱟᱫᱮᱨ ᱟᱠᱟᱫᱮᱭᱟ᱾ ᱢᱮᱱᱠᱷᱟᱱ ᱱᱤᱛᱚᱜ ᱡᱟᱦᱟᱸᱭ ᱨᱟᱡᱽᱱᱤᱛᱤᱠ ᱵᱤᱥᱮᱥᱚᱜᱽᱜᱚ, ᱯᱚᱞᱤᱴᱤᱠᱟᱞ ᱮᱱᱟᱞᱤᱥᱤᱥ ᱛᱟᱦᱮᱱᱟᱠᱚ, ᱡᱟᱦᱟᱸᱭ ᱮᱠᱥᱯᱟᱨᱴ ᱠᱚ, ᱯᱚᱞᱤᱴᱤᱠᱟᱞ ᱮᱠᱥᱯᱟᱨᱴ ᱠᱚ, ᱡᱟᱦᱟᱸ ᱨᱟᱡᱽᱟᱹᱨᱤ ᱨᱮᱱ ᱜᱟᱹᱠᱷᱩᱲ ᱦᱚᱲ ᱠᱚ ᱱᱚᱣᱟ ᱠᱟᱛᱷᱟ ᱠᱚ ᱢᱮᱱᱮᱫᱼᱟ ᱡᱮ ᱡᱟᱦᱟᱸ ᱱᱤᱛᱚᱜ ᱩᱱᱠᱩ ᱠᱚ ᱜᱨᱮᱯᱛᱟᱨ ᱠᱮᱫ ᱠᱚᱣᱟ, ᱚᱱᱟ ᱨᱮᱱᱟᱜ ᱟᱥᱚᱞ ᱠᱟᱨᱚᱱ ᱫᱚ ᱚᱱᱟ ᱫᱚ ᱵᱟᱝ ᱠᱟᱱᱟ ᱡᱮ ᱩᱱᱠᱩ ᱠᱚ ᱜᱷᱚᱴᱟᱞᱟ ᱟᱠᱟᱫᱼᱟ᱾ ᱜᱷᱚᱴᱟᱞᱟ ᱢᱟ ᱵᱟᱝ ᱦᱚᱸ ᱦᱩᱭ ᱫᱟᱲᱮᱭᱟᱜᱼᱟ, ᱪᱮᱫᱟᱜ ᱥᱮ ᱱᱤᱛ ᱫᱷᱟᱹᱵᱤᱡ ᱵᱟᱝ ᱠᱚ ᱯᱨᱩᱯᱷ ᱫᱟᱲᱮ ᱟᱠᱟᱫᱟ ᱡᱮ ᱩᱱᱠᱩ ᱯᱩᱭᱥᱟᱹ ᱠᱚ ᱦᱟᱛᱟᱣ ᱟᱠᱟᱫᱟ᱾ ᱛᱚᱵᱮ ᱚᱱᱟ ᱨᱮᱱᱟᱜ ᱟᱥᱚᱞ ᱠᱟᱨᱚᱱ ᱫᱚ ᱱᱚᱣᱟ ᱠᱚ ᱞᱟᱹᱭ ᱦᱚᱪᱚᱭᱮᱫᱼᱟ ᱡᱮ ᱱᱤᱛᱚᱜ ᱡᱟᱦᱟᱸ ᱞᱳᱠᱥᱚᱵᱷᱟ ᱤᱞᱮᱠᱥᱚᱱ, ᱚᱱᱟ ᱞᱳᱠᱥᱚᱵᱷᱟ ᱪᱩᱱᱟᱣ ᱚᱱᱟ ᱥᱩᱨ ᱫᱤᱱ ᱨᱮᱜᱮ ᱢᱮᱱᱟᱜᱼᱟ᱾ ᱟᱨ ᱱᱤᱛᱚᱜ ᱵᱷᱟᱨᱚᱛ ᱡᱚᱱᱚᱛᱟ ᱯᱟᱨᱴᱤ ᱟᱨ ᱚᱱᱟ ᱥᱟᱶᱛᱮ ᱩᱱᱠᱩ ᱨᱮᱱ ᱡᱟᱦᱟᱸᱭ ᱥᱚᱦᱭᱳᱜᱤ ᱫᱚᱞ, ᱜᱚᱲᱚ ᱫᱚᱞ ᱡᱟᱦᱟᱸ ᱢᱮᱱᱟᱜ ᱠᱚᱣᱟ, ᱩᱱᱠᱩᱣᱟᱜ ᱱᱚᱣᱟ ᱜᱮ ᱢᱮᱱᱟᱜ, ᱡᱚᱥ ᱢᱮᱱᱟᱜ ᱛᱟᱠᱚᱣᱟ, ᱩᱱᱠᱩᱣᱟᱜ ᱱᱚᱣᱟ ᱜᱮ ᱢᱮᱱᱟᱜᱼᱟ ᱡᱮ ᱡᱟᱦᱟᱸ ᱞᱮᱠᱟ ᱠᱟᱛᱮ ᱵᱷᱟᱨᱚᱛ ᱡᱚᱱᱚᱛᱟ ᱯᱟᱨᱴᱤ ᱠᱚ ᱡᱤᱛᱠᱟᱹᱨᱚᱜ ᱢᱟ᱾ ᱟᱨ ᱚᱱᱠᱟ ᱩᱱᱠᱩ ᱵᱟᱠᱚ ᱠᱟᱹᱢᱤ ᱫᱟᱲᱮ ᱟᱠᱟᱫ ᱛᱮ ᱩᱱᱠᱩ ᱵᱤᱯᱚᱠᱥ ᱨᱮᱱ ᱱᱮᱛᱟ ᱠᱚ ᱦᱟᱸᱜ ᱡᱚᱱᱛᱟ ᱴᱷᱮᱡ, ᱫᱤᱥᱩᱣᱟᱹ ᱴᱷᱮᱡ ᱱᱚᱣᱟ ᱠᱚᱠᱚ ᱨᱚᱲᱟ ᱡᱮ ᱵᱷᱟᱨᱚᱛ ᱡᱚᱱᱚᱛᱟ ᱯᱟᱨᱴᱤ ᱫᱚ ᱵᱟᱭ ᱠᱟᱹᱢᱤ ᱫᱟᱲᱮᱭᱟᱫᱟ᱾ ᱛᱚ ᱚᱱᱟ ᱤᱭᱟᱹᱛᱮ ᱩᱱᱠᱩᱣᱟᱜ ᱢᱚᱱᱮ ᱢᱮᱱᱟᱜᱼᱟ ᱡᱮ ᱡᱟᱦᱟᱸ ᱞᱮᱠᱟ ᱠᱟᱛᱮ ᱜᱮ ᱱᱩᱠᱩ ᱵᱤᱯᱚᱠᱥ ᱨᱮᱱ ᱱᱮᱛᱟ ᱫᱚ, ᱪᱟᱦᱮ ᱠᱚᱝᱜᱨᱮᱥ ᱨᱮᱱ ᱦᱩᱭᱮᱱ, ᱟᱢ ᱟᱫᱢᱤ ᱯᱟᱨᱴᱤ ᱨᱮᱱ ᱦᱩᱭᱮᱱ, ᱦᱮᱢᱚᱱᱛ ᱥᱚᱨᱮᱱ ᱡᱟᱦᱟᱸ ᱡᱷᱟᱨᱠᱷᱚᱸᱰ ᱢᱩᱠᱛᱤ ᱢᱳᱨᱪᱟ ᱨᱮᱱ ᱦᱩᱭᱮᱱ, ᱥᱮ ᱟᱨᱦᱚᱸ ᱮᱴᱟᱜ ᱮᱴᱟᱜ ᱡᱟᱦᱟᱸ ᱵᱤᱯᱚᱠᱥ ᱨᱮᱱ ᱠᱚᱝᱜᱨᱮᱥ ᱥᱟᱞᱟᱜ ᱡᱟᱦᱟᱸᱭ ᱢᱮᱱᱟᱜ ᱠᱚᱣᱟ, ᱩᱱᱠᱩ ᱠᱚ ᱱᱮᱛᱟ ᱫᱚ ᱱᱚᱣᱟ ᱠᱚ ᱜᱷᱚᱴᱟᱞᱟ ᱠᱮᱥ ᱨᱮ ᱥᱮ ᱦᱟᱱᱟ ᱱᱚᱣᱟ ᱠᱮᱥ ᱨᱮ ᱯᱷᱟᱸᱥᱟᱣ ᱠᱟᱛᱮ ᱡᱮᱞ ᱨᱮ ᱟᱫᱮᱨ ᱦᱚᱪᱚ ᱠᱚ᱾ ᱟᱨ ᱡᱮᱞ ᱨᱮᱠᱚ ᱟᱫᱮᱨ ᱦᱚᱪᱚ ᱞᱮᱠᱚ ᱠᱷᱟᱡ ᱪᱤᱠᱟᱹᱜᱼᱟ? ᱩᱱᱠᱩ ᱠᱚ ᱵᱚᱫᱱᱟᱢᱚᱜᱼᱟ᱾ ᱫᱤᱥᱩᱣᱟᱹ ᱠᱚ ᱢᱮᱱᱟ, "ᱵᱟᱝ, ᱱᱩᱠᱩ ᱫᱚ ᱜᱷᱚᱴᱟᱞᱟᱵᱟᱡᱽ ᱜᱮᱭᱟ ᱠᱚ, ᱠᱚᱝᱜᱨᱮᱥ ᱟᱨ ᱩᱱᱠᱩ ᱥᱟᱶᱛᱮᱱ ᱠᱚᱫᱚ", ᱟᱨ ᱵᱤᱡᱮᱯᱤ ᱜᱮᱠᱚ ᱱᱟᱯᱟᱭᱟ ᱟᱨ ᱵᱤᱡᱮᱯᱤ ᱥᱮᱫ ᱜᱮ ᱵᱷᱳᱴ ᱠᱚ ᱮᱢᱟ ᱟᱨ ᱩᱱᱠᱩ ᱠᱚ ᱡᱤᱛᱠᱟᱹᱨᱚᱜᱼᱟ᱾ ᱚᱱᱟ ᱤᱭᱟᱹᱛᱮ ᱱᱤᱛ ᱵᱚᱱ ᱧᱮᱞ ᱮᱫᱟ, ᱟᱹᱰᱤ ᱟᱭᱢᱟ ᱡᱟᱦᱟᱸᱭ ᱱᱮᱛᱟ ᱡᱟᱦᱟᱸᱭ ᱢᱮᱱᱟᱜ ᱠᱚᱣᱟ, ᱡᱟᱦᱟᱸᱭ ᱵᱤᱯᱚᱠᱥ ᱨᱮᱱ, ᱩᱱᱠᱩ ᱪᱮᱛᱟᱱ ᱨᱮ ᱠᱮᱥ ᱠᱚ ᱱᱤᱛ ᱠᱚ ᱞᱟᱫᱮ ᱟᱠᱟᱫᱼᱟ᱾ ᱦᱮᱸ, ᱢᱮᱱᱠᱷᱟᱱ ᱡᱟᱦᱟᱸᱭ ᱜᱮ ᱵᱷᱟᱨᱚᱛ ᱡᱚᱱᱚᱛᱟ ᱯᱟᱨᱴᱤ ᱨᱮ ᱢᱮᱥᱟᱜ ᱞᱟᱹᱜᱤᱫ ᱠᱚ ᱢᱮᱱᱮᱫᱼᱟ, ᱩᱱᱠᱩ ᱪᱮᱛᱟᱱ ᱨᱮᱫᱚ ᱵᱟᱠᱚ ᱞᱟᱫᱮᱭᱮᱫᱼᱟ᱾ ᱛᱚᱵᱮ ᱚᱱᱟ ᱠᱷᱟᱹᱛᱤᱨ ᱛᱮᱜᱮ ᱯᱚᱞᱤᱴᱤᱠᱟᱞ ᱮᱠᱥᱯᱟᱨᱴ ᱠᱚ ᱢᱮᱱᱮᱫᱼᱟ ᱡᱮ ᱱᱚᱣᱟ ᱫᱚ ᱨᱟᱡᱽᱱᱤᱛᱤᱠ ᱠᱟᱨᱚᱱ ᱠᱟᱱᱟ, ᱨᱟᱡᱽᱱᱤᱛᱤ ᱠᱷᱟᱹᱛᱤᱨ ᱛᱮ ᱟᱠᱚ ᱡᱤᱛᱠᱟᱹᱨᱚᱜ ᱞᱟᱹᱜᱤᱫ ᱱᱚᱣᱟ ᱫᱚ ᱡᱮᱞ ᱨᱮᱫᱚ ᱠᱚ ᱥᱟᱢᱵᱟᱣᱮᱫ ᱠᱚᱣᱟ᱾ ᱟᱨ ᱚᱱᱟ ᱦᱚᱸ ᱤᱰᱤ ᱫᱣᱟᱨᱟ, ᱤᱰᱤ ᱠᱚ ᱠᱟᱹᱢᱤ ᱦᱚᱪᱚᱭᱮᱫ ᱠᱚᱣᱟ ᱚᱱᱟ ᱫᱚ᱾ ᱪᱮᱫᱟᱜ ᱥᱮ ᱤᱰᱤ ᱫᱚ ᱠᱮᱱᱫᱨᱚ ᱥᱚᱨᱠᱟᱨ ᱴᱷᱮᱡ ᱠᱷᱚᱡ ᱜᱮ ᱠᱚᱱᱴᱨᱳᱞᱚᱜ ᱛᱟᱦᱮᱱᱟ, ᱥᱮᱱᱴᱨᱟᱞ ᱜᱚᱵᱷᱚᱨᱱᱢᱮᱱᱴ ᱠᱷᱚᱡ ᱜᱮ ᱠᱚᱱᱴᱨᱳᱞᱚᱜ ᱛᱟᱦᱮᱱᱟ᱾ ᱛᱚᱵᱮ ᱱᱚᱜᱼᱚ ᱱᱚᱝᱠᱟ ᱱᱚᱣᱟ ᱜᱮ ᱛᱮᱦᱮᱧᱟᱜ ᱵᱷᱤᱰᱤᱭᱳ ᱨᱮᱫᱚ ᱥᱮ ᱱᱤᱛᱟᱜ ᱵᱷᱤᱰᱤᱭᱳ ᱨᱮᱫᱚ ᱞᱟᱹᱭ ᱨᱮᱱᱟᱜ ᱛᱟᱦᱮᱸ ᱠᱟᱱᱟ ᱡᱮ ᱡᱟᱦᱟᱸᱭ ᱚᱨᱵᱤᱱᱫ ᱠᱮᱡᱨᱤᱣᱟᱞ, ᱡᱟᱦᱟᱸ ᱫᱚ ᱫᱤᱞᱞᱤ ᱨᱮᱱ ᱢᱩᱠᱷᱭᱚᱢᱚᱱᱛᱨᱤ, ᱥᱤᱨᱟᱹ ᱢᱚᱱᱛᱨᱤ, ᱩᱱᱤ ᱦᱚᱸᱠᱚ ᱮᱨᱮᱥᱴ ᱠᱟᱫᱮᱭᱟ, ᱤᱰᱤ ᱩᱱᱤ ᱠᱚ ᱮᱨᱮᱥᱴ ᱠᱟᱫᱮᱭᱟ᱾ ᱟᱨ ᱩᱱᱤ ᱫᱚ ᱩᱱᱠᱩᱣᱟᱜ ᱱᱭᱟᱭᱤᱠ ᱦᱤᱨᱟᱥᱚᱛ ᱨᱮᱜᱮ ᱱᱤᱛ ᱫᱚ ᱢᱮᱱᱟᱭᱟ᱾ ᱟᱨ ᱦᱩᱭ ᱫᱟᱲᱮᱭᱟᱜᱼᱟ ᱩᱱᱤ ᱡᱮᱞ ᱨᱮᱦᱚᱸ ᱠᱚ ᱥᱟᱢᱵᱟᱣᱮᱭᱟ᱾ ᱟᱨ ᱱᱤᱛᱚᱜ ᱯᱟᱞᱮ ᱵᱟᱠᱚ ᱩᱰᱩᱠ ᱦᱚᱪᱚᱣᱟᱭᱟ᱾ ᱟᱨ ᱱᱚᱝᱠᱟ ᱦᱚᱸ ᱦᱩᱭ ᱫᱟᱲᱮᱭᱟᱜᱼᱟ, ᱡᱮ ᱫᱤᱞᱞᱤ ᱨᱮᱱᱟᱜ ᱥᱚᱨᱠᱟᱨ ᱦᱚᱸ ᱧᱩᱨᱩ ᱫᱟᱲᱮᱭᱟᱜᱼᱟ᱾ ᱛᱚᱵᱮ ᱱᱚᱣᱟ ᱵᱟᱵᱚᱫ ᱛᱮ ᱟᱯᱮᱭᱟᱜ ᱪᱮᱫ ᱨᱟᱹᱭ ᱢᱮᱱᱟᱜ ᱛᱟᱯᱮᱭᱟ? ᱱᱚᱣᱟ ᱨᱮ ᱡᱟᱦᱟᱸᱧ ᱠᱟᱛᱷᱟᱧ ᱞᱟᱹᱭ ᱠᱮᱫ, ᱚᱱᱟ ᱵᱟᱵᱚᱫ ᱛᱮ ᱚᱱᱟ ᱠᱚ ᱟᱯᱮ ᱠᱚᱢᱮᱱᱴ ᱛᱟᱞᱟᱛᱮ ᱞᱟᱹᱭ ᱯᱮ, ᱥᱮ ᱤᱧ ᱡᱟᱦᱟᱸᱧ ᱨᱚᱲ ᱵᱷᱩᱞᱮᱜᱼᱟ, ᱚᱱᱟ ᱠᱚᱦᱚᱸ ᱠᱚᱢᱮᱱᱴ ᱛᱟᱞᱟᱛᱮ ᱞᱟᱹᱭ ᱛᱟᱵᱚᱱ ᱯᱮ᱾ ᱢᱟ ᱥᱟᱱᱟᱢ ᱠᱚ ᱡᱚᱦᱟᱨ᱾